बाबू, क्या हुआ? कुछ नहीं, खुजली। कुछ नहीं, खुजली। ᱫᱮᱭᱟ ᱵᱟᱹᱵᱩ ᱫᱚ ᱟᱨ ᱱᱚᱱᱛᱮ ᱨᱮ ᱪᱮᱫ ᱟᱹᱜᱩ ᱠᱟᱫᱟ ᱜᱳᱞ ᱜᱳᱞ? ᱪᱮᱫ ᱠᱟᱱᱟ ᱵᱮᱴᱟ? ᱜᱳᱞᱟ ᱜᱟᱯᱯᱟ᱾ ᱜᱳᱞᱟ ᱜᱟᱯᱯᱟ ᱛᱤᱦᱤᱧ ᱫᱚ ᱚᱲᱟᱜ ᱨᱮᱞᱮ ᱵᱮᱱᱟᱣ ᱠᱟᱫᱟ᱾ ᱜᱳᱞᱟ ᱜᱟᱯᱯᱟ᱾ ᱜᱳᱞᱟ ᱜᱟᱯᱯᱟ, ᱵᱟᱹᱵᱩᱭ ᱞᱟᱹᱭᱫᱟ ᱜᱳᱞᱟ ᱜᱟᱯᱯᱟ᱾ ᱚᱠᱚᱭ ᱚᱱᱟ ᱫᱟᱜ ᱢᱟ ᱟᱹᱰᱤ ᱧᱩᱛ ᱧᱮᱞᱚᱜ ᱠᱟᱱ ᱛᱟᱢ ᱵᱟᱹᱵᱩ, ᱚᱱᱮ ᱫᱟᱜ ᱟᱨ ᱚᱱᱟ ᱟᱞᱩ ᱪᱳᱠᱷᱟ᱾ ᱱᱚᱣᱟ ᱵᱮᱴᱟ, ᱟᱨ ᱱᱟᱱᱤ ᱦᱮᱡ ᱟᱠᱟᱱᱟ ᱦᱟᱹᱱᱤ ᱦᱟᱱᱛᱮ ᱨᱮ, ᱩᱱᱤ ᱦᱚᱸᱭ ᱟᱹᱜᱩᱭᱮᱫᱟ ᱜᱤᱫᱽᱨᱟᱹ ᱞᱮᱠᱟ ᱜᱳᱞ ᱜᱟᱯᱯᱟᱭ ᱡᱚᱢᱟ ᱛᱤᱦᱤᱧ ᱫᱚ᱾ ᱱᱟᱱᱤ᱾ ᱟᱨ ᱤᱧ ᱦᱚᱸ ᱱᱚᱛᱮ ᱨᱮ ᱦᱤᱱᱟᱹᱧᱟ, ᱛᱷᱚᱲᱟ ᱛᱟᱵᱤᱭᱚᱛ ᱠᱷᱟᱨᱟᱯ ᱤᱭᱟᱹᱛᱮ ᱤᱧ ᱫᱚ ᱵᱟᱹᱧ ᱡᱚᱢᱮᱫ ᱠᱟᱱ ᱛᱟᱞᱮᱭᱟ, ᱵᱟᱹᱵᱩ ᱟᱨ ᱱᱟᱱᱤ ᱠᱤᱱ ᱡᱚᱢᱟ᱾ ᱦᱮᱸ? ᱫᱤᱠᱷᱟ ᱫᱤᱠᱷᱟ ᱜᱮᱠᱤᱱ ᱡᱚᱢ ᱥᱟᱱᱟ ᱦᱚᱪᱚᱭᱤᱧᱟ᱾ ᱫᱤᱠᱷᱩ᱾ ᱫᱤᱠᱷᱩ᱾ ᱵᱷᱩᱜᱟᱹᱜ ᱠᱮᱫᱟ ᱱᱟᱱᱤ ᱢᱟ ᱵᱟᱭ ᱵᱟᱰᱟᱭ ᱠᱟᱱ ᱢᱟ ᱜᱚ᱾ ᱵᱟᱭ ᱵᱟᱰᱟᱭ ᱠᱟᱱᱟ ᱢᱮᱱᱫᱟ, ᱚᱠᱟ ᱞᱮᱠᱟᱢ ᱡᱚᱢ ᱫᱟ ᱵᱟᱹᱵᱩ? ᱪᱮᱫ ᱞᱮᱠᱟ ᱵᱟᱹᱵᱩ? ᱩᱱᱟᱹᱜ ᱞᱟᱹᱴᱩ ᱢᱚᱪᱟ ᱨᱮ ᱵᱟᱝ ᱥᱟᱦᱚᱵ ᱠᱟᱱᱟ ᱥᱮ? ᱵᱟᱝ ᱥᱟᱦᱚᱵᱼᱟ, ᱩᱱᱟᱹᱜ ᱞᱟᱹᱴᱩ ᱞᱟᱹᱴᱩ ᱯᱷᱩᱞᱟᱹᱣ ᱱᱟ ᱥᱮ ᱮᱠᱫᱚᱢ ᱢᱚᱴᱟ ᱩᱱᱤ᱾ ᱦᱮᱸ᱾ ᱥᱤᱵᱤᱞ ᱠᱟᱱ ᱜᱮᱭᱟ ᱵᱮᱴᱟ? ᱪᱮᱫ ᱞᱮᱠᱟ ᱥᱤᱵᱤᱞ ᱠᱟᱱᱟ? दुकान वाला से छोटा होता है, जल्दी मुंह पे घुस जाता है। दुकान वाला छोटा रहता है। ना? ᱱᱟᱱᱤ ᱡᱚᱢ ᱞᱟᱹᱜᱤᱫ ᱪᱟ ᱚᱠᱟ ᱞᱮᱠᱟ ᱥᱤᱵᱤᱞᱮᱭᱟ ᱥᱮ ᱵᱟᱝ? ᱠᱤᱭᱩᱸᱠᱤ ᱯᱮᱦᱞᱮ ᱫᱚ ᱱᱚᱣᱟ ᱠᱚ ᱩᱱᱟᱹᱜ ᱵᱟᱠᱚ ᱵᱮᱱᱟᱣᱮᱫ ᱛᱟᱦᱮᱱᱟ ᱥᱮ ᱜᱚ? ᱟᱢ ᱡᱚᱢ ᱵᱟᱲᱟᱭᱮᱫ ᱛᱟᱦᱮᱸ ᱜᱮᱭᱟ ᱞᱟᱦᱟᱨᱮ? ᱦᱮᱸ ᱜᱚ? ᱟᱢ ᱫᱚ ᱵᱟᱢ ᱡᱚᱢ ᱫᱟ? ᱦᱮᱸ, ᱦᱮᱸ, ᱜᱩᱯᱪᱩᱯ ᱠᱚ ᱢᱮᱛᱟᱜᱼᱟ᱾ ᱜᱚᱜᱚ ᱫᱚ ᱵᱟᱭ ᱡᱚᱢ ᱵᱟᱲᱟᱭᱟ ᱛᱚ, ᱛᱤᱦᱤᱧ ᱫᱚᱭ ᱡᱚᱢᱮᱫ ᱠᱟᱱᱟ᱾ ᱵᱟᱹᱵᱩ, ᱵᱚᱞᱚ᱾ ᱢᱚᱪᱟ ᱨᱮ ᱵᱟᱝ ᱥᱟᱦᱚᱵ ᱠᱟᱱᱟ ᱪᱮᱦᱨᱟ ᱨᱮ ᱥᱮ? ᱟᱨ ᱜᱚᱜᱚ ᱢᱟ ᱢᱤᱫᱴᱮᱡ ᱜᱮ ᱰᱤᱜᱽᱨᱤ ᱢᱮᱱᱟᱜ ᱠᱟᱱ, ᱛᱤᱨᱮ ᱢᱮᱱᱟᱜ ᱥᱮ ᱫᱚ ᱜᱚ? ᱚᱱᱟᱨᱮ ᱰᱩᱵᱩᱜ ᱢᱮ᱾ ᱚ, ᱱᱚᱣᱟ ᱨᱮᱧ ᱰᱩᱵᱩᱜᱟ? ᱦᱮᱸ? ᱥᱮ ᱵᱟᱝ ᱰᱩᱵᱩᱜᱚᱜ ᱠᱟᱱ ᱛᱟᱢᱟ? ᱵᱟᱠᱷᱟᱡ ᱫᱩᱞ ᱢᱮ, ᱵᱟᱠᱷᱟᱡ ᱛᱤᱨᱮᱢ ᱡᱚᱢ ᱥᱟᱹᱛ ᱛᱟᱢᱟ᱾ ᱥᱮ ᱜᱚᱜᱚᱣᱟᱜ ᱢᱚᱪᱟ ᱨᱮ ᱪᱟᱞᱟᱣ ᱱᱟ, ᱦᱟᱱᱮ ᱥᱟᱦᱚᱵ ᱱᱟ ᱜᱚᱜᱚᱣᱟᱜ ᱢᱚᱪᱟ ᱨᱮᱫᱚ᱾ मेरा मुंह पे भी अट जाएगा। मेरा तुम्हारा मुंह में भी अट जाएगा। मुंह तो छोटा है। ᱛᱚ ᱟᱹᱰᱤ ᱥᱤᱵᱤᱞ᱾ ᱪᱮᱫ ᱞᱮᱠᱟ ᱥᱤᱵᱤᱞ ᱠᱟᱱ ᱜᱮᱭᱟ ᱛᱚ? ᱟᱹᱰᱤ ᱢᱟ, ᱱᱩᱠᱤᱱ ᱠᱩᱲᱤ ᱛᱮᱠᱤᱱ ᱦᱤᱡᱩᱜ ᱠᱟᱱᱟ᱾ ᱢᱟ, ᱟᱵᱮᱱ ᱦᱚᱸ ᱟᱹᱜᱩᱭ ᱵᱮᱱ᱾ ᱱᱩᱠᱤᱱ ᱠᱤᱱ ᱡᱚᱢ ᱟᱹᱜᱩ ᱟᱠᱟᱫ ᱦᱟᱱᱛᱮ ᱠᱷᱚᱡ᱾ ᱫᱟᱹᱲ ᱠᱮᱫᱟ ᱠᱤᱱ᱾ देखो। वीडियो बन रहा है, आजा। तुम नहीं खाई? ᱱᱩᱭ ᱠᱷᱩᱵ ᱱᱟᱭ ᱛᱷᱚᱲᱟ ᱛᱷᱚᱲᱟ ᱫᱤᱫᱤ ᱠᱩᱲᱤ, ᱚᱱᱟᱛᱤᱧ ᱢᱟᱱᱟᱣ ᱠᱟᱫᱮᱭᱟ᱾ मम्मी, देखो। देखो। ᱦᱤᱡᱩᱜ ᱢᱮ ᱨᱮ, ᱦᱟᱹᱱᱤ ᱦᱚᱸ ᱵᱟᱭ ᱠᱟᱱᱟ᱾ पानी भरे? हाँ, पानी भरा। हैं? तुमको, अरे, खांसी हो जाएगी, इतना बड़ा बड़ा ढोलू मोलू मत खाओ।